ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱤᱫᱤ ᱠᱚ ᱡᱚᱢᱮ ᱠᱟᱱ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱢᱤᱫ ᱟᱛᱳ ᱨᱮ ᱵᱟᱢᱲᱮ ᱠᱤᱥᱟᱹᱬ ᱛᱟᱦᱮᱸ ᱠᱟᱱᱟ᱾ ᱡᱩᱨᱤᱯᱟᱹᱨᱤ ᱠᱤᱱ ᱛᱟᱦᱮᱱ ᱛᱟᱦᱮᱸ, ᱟᱨ ᱜᱤᱫᱟᱹᱨ ᱯᱤᱫᱟᱹᱨ ᱫᱚ ᱢᱤᱫᱴᱟᱝ ᱦᱚᱸ ᱵᱟᱹᱱᱩᱜ ᱠᱚ ᱛᱟᱹᱠᱤᱱᱟ᱾ ᱢᱤᱫ ᱫᱤᱱ ᱫᱚ ᱫᱚᱢᱮ ᱠᱤᱱ ᱠᱷᱟᱹᱯᱟᱹᱨᱤᱭᱮᱱᱟ᱾ ᱤᱱᱟᱹ ᱠᱷᱟᱹᱯᱟᱹᱨᱤ ᱨᱮᱜᱮ ᱵᱟᱢᱲᱮ ᱦᱮᱨᱮᱞ ᱫᱚ ᱵᱤᱪᱷᱚᱠ ᱡᱟᱞᱟᱛᱮ ᱵᱤᱫᱮᱥ ᱪᱟᱞᱟᱜ ᱦᱚᱨᱮ ᱧᱮᱞᱮᱫ ᱠᱚᱣᱟᱭ᱾ ᱜᱚᱡ ᱦᱚᱲ ᱫᱚᱢᱮ ᱠᱚ ᱜᱤᱰᱤ ᱦᱚᱴᱚ ᱠᱟᱠᱚ ᱠᱟᱱᱟ᱾ ᱚᱱᱟ ᱠᱚ ᱡᱟᱭᱜᱟ ᱨᱮᱜᱮ ᱢᱩᱪᱤ ᱦᱚᱸᱠᱚ ᱜᱤᱰᱤ ᱟᱠᱟᱫᱮᱭᱟ᱾ ᱠᱟᱣᱩᱨ ᱫᱤᱥᱚᱢ ᱠᱷᱚᱱ ᱜᱤᱫᱤ ᱠᱚ ᱢᱟᱰᱨᱟ ᱦᱮᱡ ᱮᱱᱛᱮ ᱥᱟᱯᱷᱟ ᱧᱚᱜ ᱦᱚᱲ ᱫᱚ ᱵᱟᱝ ᱠᱚ ᱡᱚᱢᱮᱫ ᱠᱚᱣᱟ, ᱮᱠᱮᱱ ᱦᱮᱸᱫᱮ ᱦᱮᱸᱫᱮ ᱦᱚᱲ ᱠᱚ ᱡᱚᱢᱮᱫ ᱠᱚᱣᱟ᱾ ᱩᱱᱤ ᱵᱟᱢᱲᱮ ᱫᱚ ᱜᱤᱫᱤ ᱠᱚ ᱥᱟᱢᱟᱝ ᱨᱮᱜᱮ ᱢᱮᱢᱮᱱ ᱠᱟᱱᱟ, "ᱱᱩᱠᱩ ᱜᱤᱫᱤ ᱫᱚ ᱟᱹᱰᱤ ᱠᱚ ᱞᱮᱞᱦᱟ ᱜᱮᱭᱟ, ᱵᱷᱟᱜᱮ ᱵᱷᱟᱜᱮ ᱦᱚᱲ ᱡᱚᱢ ᱠᱚ ᱵᱟᱹᱜᱤᱭᱟᱛᱮᱫ ᱱᱩᱭ ᱢᱩᱪᱤ ᱫᱚ ᱪᱮᱫ ᱥᱤᱵᱤᱞ ᱯᱮ ᱡᱚᱢᱮ ᱠᱟᱱᱟ?" ᱩᱱᱨᱮ ᱢᱤᱫᱴᱟᱝ ᱦᱟᱲᱟᱢ ᱜᱤᱫᱤ ᱞᱟᱹᱭ ᱜᱚᱫ ᱠᱮᱫᱟᱭ, "ᱮ ᱵᱟᱢᱲᱮ, ᱫᱮᱞᱟ ᱤᱧ ᱥᱩᱨ ᱦᱮᱡ ᱞᱮᱱ ᱢᱮ, ᱱᱚᱣᱟ ᱨᱮᱱᱟᱜ ᱵᱷᱮᱫᱤᱧ ᱞᱟᱹᱭ ᱟᱢ ᱜᱮ᱾" ᱩᱱᱨᱮ ᱩᱱᱤ ᱵᱟᱢᱲᱮ ᱫᱚ ᱜᱤᱫᱤ ᱠᱚ ᱥᱟᱢᱟᱝ ᱨᱮ ᱦᱮᱡ ᱥᱩᱨ ᱮᱱᱟᱭ ᱟᱨᱮ ᱢᱮᱛᱟᱭ ᱠᱟᱱᱟ, "ᱢᱟ ᱞᱟᱹᱭ ᱢᱮ᱾" ᱜᱤᱫᱤ ᱫᱚ ᱩᱱᱨᱮ ᱢᱤᱫᱴᱟᱝ ᱤᱞᱮ ᱛᱩᱫ ᱠᱮᱫ ᱛᱟᱭᱟ ᱟᱨᱮ ᱮᱢᱟᱫᱮᱭᱟ᱾ ᱟᱫᱚᱭ ᱢᱮᱢᱮᱱ ᱠᱟᱱᱟ, "ᱢᱟᱥᱮ ᱱᱚᱣᱟ ᱤᱞ ᱢᱮᱫ ᱥᱟᱢᱟᱝ ᱨᱮ ᱤᱫᱤ ᱢᱮ ᱪᱚᱥᱢᱟ ᱞᱮᱠᱟᱛᱮ, ᱟᱨ ᱩᱱᱠᱩ ᱜᱚᱡ ᱦᱚᱲ ᱧᱮᱞ ᱠᱚᱢ ᱪᱮᱫ ᱞᱮᱠᱟ ᱠᱚ ᱧᱮᱞᱚᱜᱼᱟ᱾" ᱩᱱᱤ ᱵᱟᱢᱲᱮ ᱫᱚ ᱜᱤᱫᱤᱭᱟᱜ ᱠᱟᱛᱷᱟ ᱞᱮᱠᱟᱛᱮ ᱚᱱᱠᱟ ᱜᱮ ᱠᱟᱹᱢᱤ ᱠᱮᱫᱟᱭ᱾ ᱢᱮᱫ ᱥᱟᱢᱟᱝ ᱨᱮ ᱤᱞ ᱤᱫᱤ ᱠᱟᱛᱮ ᱮ ᱠᱚᱭᱚᱜ ᱮᱫ ᱠᱚᱣᱟᱭ᱾ ᱧᱮᱞᱮᱫ ᱠᱚᱣᱟᱭ ᱵᱮᱥ ᱵᱮᱥ ᱜᱚᱡ ᱦᱚᱲ ᱫᱚ ᱦᱚᱲ ᱫᱚ ᱵᱟᱝ ᱠᱟᱱᱟ ᱠᱚ, ᱩᱱᱠᱩ ᱫᱚ ᱡᱟᱱᱣᱟᱨ ᱠᱟᱱᱟ ᱠᱚ, ᱡᱮᱞᱮᱠᱟ ᱥᱮᱛᱟ, ᱯᱩᱥᱤ ᱮᱢᱟᱱ ᱮᱢᱟᱱ ᱠᱚ᱾ ᱤᱱᱟᱹ ᱛᱟᱭᱚᱢ ᱜᱤᱫᱤ ᱢᱮᱱ ᱠᱮᱫᱟᱭ, "ᱪᱮᱞᱮ ᱵᱟᱢᱲᱮ, ᱪᱮᱫ ᱞᱮᱠᱟᱢ ᱧᱮᱞ ᱠᱮᱫ ᱠᱚᱣᱟ?" ᱢᱮᱱ ᱠᱮᱫᱟᱭ, "ᱟᱹᱰᱤ ᱵᱟᱹᱲᱤᱡ ᱜᱤᱧ ᱧᱮᱞ ᱠᱮᱫ ᱠᱚᱣᱟ᱾" ᱜᱤᱫᱤ ᱫᱚ ᱟᱨᱦᱚᱸᱭ ᱢᱮᱱ ᱠᱮᱫᱟ, "ᱫᱚᱥᱮ ᱟᱢᱟᱜ ᱚᱲᱟᱜ ᱪᱟᱞᱟᱜ ᱛᱮ ᱱᱚᱣᱟ ᱤᱞ ᱛᱮ ᱟᱢᱨᱮᱱ ᱮᱨᱟ ᱧᱮᱞᱮ ᱢᱮ, ᱪᱤᱞᱤ ᱠᱟᱱ ᱛᱟᱢᱟᱭ?" ᱩᱱᱤ ᱵᱟᱢᱲᱮ ᱫᱚ ᱚᱸᱰᱮ ᱠᱷᱚᱱᱮ ᱨᱩᱣᱟᱹᱲ ᱮᱱᱟ ᱟᱭᱟᱜ ᱚᱲᱟᱜ, ᱟᱨ ᱫᱟᱱᱟᱝ ᱫᱟᱱᱟᱝ ᱛᱮ ᱟᱡᱨᱮᱱ ᱮᱨᱟᱭ ᱧᱮᱞᱮ ᱠᱟᱱ ᱫᱚ ᱢᱟᱱᱣᱟ ᱫᱚ ᱵᱟᱝ ᱠᱟᱱᱟᱭ, ᱩᱱᱤ ᱫᱚ ᱢᱤᱫᱴᱟᱝ ᱥᱮᱛᱟ ᱮᱸᱜᱟ ᱠᱟᱱᱟᱭ᱾ ᱢᱚᱱᱮᱨᱮ ᱢᱮᱱᱟᱱᱟ, "ᱱᱩᱭ ᱥᱮᱛᱟ ᱴᱷᱮᱱ ᱫᱚ ᱛᱟᱦᱮᱸ ᱠᱟᱛᱮ ᱪᱮᱫ ᱯᱚᱨᱦᱚᱸ ᱵᱟᱹᱧ ᱧᱟᱢ, ᱤᱧ ᱫᱚ ᱵᱤᱫᱮᱥ ᱨᱮᱜᱮ ᱵᱷᱟᱜᱤᱧ ᱥᱮᱱ ᱞᱮᱱᱟ᱾" ᱟᱨᱦᱚᱸᱭ ᱨᱩᱣᱟᱹᱲ ᱮᱱᱟ ᱵᱤᱫᱮᱥ ᱛᱮᱜᱮ᱾ ᱠᱷᱟᱱ ᱜᱮ ᱚᱱᱟ ᱜᱤᱫᱤ ᱨᱮᱭᱟᱜ ᱤᱞ ᱫᱚ ᱥᱚᱸᱜᱮ ᱨᱮᱜᱮ ᱫᱚᱦᱚ ᱠᱮᱫᱟ᱾ ᱪᱟᱞᱟᱜ ᱪᱟᱞᱟᱜ ᱛᱮ ᱢᱤᱫ ᱴᱷᱮᱱ ᱟᱭᱢᱟ ᱩᱛᱟᱹᱨ ᱦᱚᱲ ᱢᱩᱪᱤ ᱚᱲᱟᱜ ᱨᱮᱠᱚ ᱡᱟᱣᱨᱟ ᱟᱠᱟᱱᱟ᱾ ᱩᱱᱠᱩ ᱧᱮᱞᱛᱮ ᱩᱱᱤ ᱵᱟᱢᱲᱮ ᱦᱚᱸ ᱚᱸᱰᱮ ᱥᱮᱱ ᱥᱩᱨ ᱮᱱᱟ᱾ ᱚᱱᱟ ᱜᱤᱫᱤ ᱨᱮᱭᱟᱜ ᱤᱞ ᱛᱮ ᱧᱮᱞ ᱠᱮᱫ ᱠᱚᱣᱟᱭ, ᱩᱱᱠᱩ ᱥᱟᱱᱟᱢ ᱜᱮᱠᱚ ᱡᱟᱱᱣᱟᱨ ᱠᱟᱱᱟ᱾ ᱩᱱᱠᱤᱱ ᱢᱩᱪᱤ ᱛᱤᱠᱤᱱ ᱦᱟᱲᱟᱢ ᱵᱩᱰᱷᱤ ᱫᱚ ᱥᱮᱛᱟ ᱟᱨ ᱯᱩᱥᱤ ᱠᱟᱱᱟ ᱠᱤᱱ᱾ ᱢᱮᱱᱠᱷᱟᱱ ᱩᱱᱠᱤᱱ ᱨᱮᱱ ᱢᱤᱫᱴᱟᱝ ᱦᱚᱯᱚᱱ ᱮᱨᱟᱭ ᱛᱟᱦᱮᱸ ᱠᱟᱱ ᱛᱟᱹᱠᱤᱱᱟ᱾ ᱩᱱᱤ ᱫᱚᱭ ᱢᱟᱱᱣᱟ ᱡᱟᱹᱛ ᱠᱟᱱ ᱜᱮᱭᱟ᱾ ᱟᱫᱚ ᱩᱱᱤ ᱵᱟᱢᱲᱮ ᱩᱱᱠᱤᱱ ᱢᱩᱪᱤ ᱦᱟᱲᱟᱢ ᱟᱨ ᱵᱩᱰᱷᱤ ᱢᱮᱛᱟᱜ ᱠᱤᱱᱟ, "ᱫᱮᱱ ᱛᱮᱦᱮᱧ ᱫᱚ ᱟᱯᱮ ᱴᱷᱮᱱᱤᱧ ᱡᱚᱢ ᱧᱩᱭᱟ, ᱤᱢᱟᱹᱧ ᱯᱮ, ᱤᱧ ᱫᱚ ᱟᱹᱰᱤ ᱫᱤᱱ ᱠᱷᱚᱱ ᱵᱟᱹᱧ ᱡᱚᱢ ᱟᱠᱟᱫᱟ᱾" ᱠᱷᱟᱱ ᱜᱮ ᱩᱱᱠᱤᱱ ᱢᱩᱪᱤ ᱦᱟᱲᱟᱢ ᱟᱨ ᱢᱩᱪᱤ ᱵᱩᱰᱷᱤ ᱠᱤᱱ ᱢᱮᱱ ᱠᱮᱫᱟ, "ᱟᱢ ᱫᱚ ᱵᱟᱢᱲᱮ, ᱟᱞᱮ ᱫᱚ ᱢᱩᱪᱤ, ᱢᱮᱛᱟᱜ ᱢᱮ ᱢᱚᱨᱟ ᱦᱟᱨᱛᱟ ᱠᱟᱨᱵᱟᱨ ᱦᱚᱲ ᱠᱟᱱᱟᱞᱮ, ᱟᱫᱚ ᱟᱢ ᱫᱚ ᱪᱤᱠᱟᱹ ᱛᱮᱞᱮ ᱮᱢ ᱫᱟᱲᱮᱭᱟᱢᱟ?" ᱩᱱᱤ ᱵᱟᱢᱲᱮ ᱫᱚᱭ ᱢᱮᱱ ᱠᱮᱫᱟ, "ᱵᱟᱝ, ᱛᱮᱦᱮᱧ ᱫᱚᱧ ᱡᱚᱢ ᱛᱟᱯᱮ ᱜᱮᱭᱟ᱾" ᱟᱫᱚ ᱠᱤᱱ ᱢᱮᱱ ᱠᱮᱫᱟ, "ᱟᱪᱪᱷᱟ, ᱮᱱᱛᱮᱢ ᱡᱚᱢ ᱠᱷᱟᱱ ᱞᱮ ᱮᱢᱟᱢᱟ᱾" ᱫᱟᱠᱟ ᱩᱛᱩ ᱠᱟᱛᱮ ᱡᱚᱢ ᱡᱤᱨᱟᱹᱣ ᱵᱟᱲᱟ ᱠᱟᱛᱮ ᱠᱚ ᱜᱟᱞᱢᱟᱨᱟᱜ ᱠᱟᱱᱟ᱾ ᱵᱟᱢᱲᱮ ᱫᱚ ᱢᱩᱪᱤ ᱦᱟᱲᱟᱢ ᱵᱩᱰᱷᱤ ᱢᱮᱛᱟ ᱠᱤᱱ ᱠᱟᱱᱟᱭ, "ᱢᱤᱫᱴᱟᱝ ᱠᱟᱛᱷᱟᱧ ᱞᱟᱹᱭ ᱮᱫᱟ, ᱟᱸᱡᱚᱢᱟᱵᱤᱱ?" ᱩᱱᱠᱤᱱ ᱠᱤᱱ ᱨᱚᱲ ᱨᱩᱣᱟᱹᱲ ᱠᱮᱫᱟ, "ᱟᱪᱪᱷᱟ, ᱢᱟᱥᱮ ᱞᱟᱹᱭ ᱟᱹᱞᱤᱧ ᱢᱮ, ᱛᱚᱵᱮ ᱛᱚᱞᱤᱧ ᱵᱟᱰᱟᱭ ᱛᱟᱢᱟ, ᱠᱷᱩᱥᱤ ᱞᱤᱧ ᱟᱹᱭᱠᱟᱹᱣ ᱠᱷᱟᱱ ᱞᱤᱧ ᱦᱮᱸᱭᱟ, ᱟᱨ ᱵᱟᱝᱠᱷᱟᱱ ᱵᱟᱹᱞᱤᱧ ᱦᱮᱸᱭᱟ᱾" ᱟᱫᱚᱭ ᱢᱮᱛᱟᱜ ᱠᱤᱱᱟ, "ᱠᱟᱛᱷᱟ ᱫᱚ ᱱᱚᱣᱟ ᱠᱟᱱᱟ, ᱟᱹᱵᱤᱱ ᱫᱚ ᱱᱩᱭ ᱦᱚᱯᱚᱱ ᱮᱨᱟ ᱵᱤᱱ ᱮᱢ ᱠᱤᱧᱟ ᱥᱮ ᱵᱟᱝ? ᱚᱱᱟᱜᱮ ᱟᱥᱚᱞ ᱠᱟᱛᱷᱟ ᱫᱚ᱾" ᱩᱱᱠᱤᱱ ᱢᱩᱪᱤ ᱦᱟᱲᱟᱢ ᱟᱨ ᱢᱩᱪᱤ ᱵᱩᱰᱷᱤ ᱚᱱᱟ ᱠᱟᱛᱷᱟ ᱠᱤᱱ ᱟᱸᱡᱚᱢ ᱠᱮᱫ ᱠᱷᱟᱱ ᱟᱹᱰᱤ ᱛᱮᱫ ᱠᱤᱱ ᱦᱟᱦᱟᱲᱟᱜ ᱮᱱᱟ᱾ ᱮᱱᱛᱮ ᱠᱤᱱ ᱢᱮᱱᱟᱱᱟ, "ᱵᱷᱟᱞᱟ ᱱᱩᱭ ᱫᱚ ᱵᱟᱢᱲᱮ ᱡᱟᱹᱛ ᱠᱟᱱᱟᱭ, ᱢᱮᱱᱠᱷᱟᱱ ᱟᱞᱟᱝ ᱨᱮᱱ ᱦᱚᱯᱚᱱ ᱮᱨᱟ ᱦᱟᱛᱟᱣ ᱢᱮᱱ ᱮᱫᱟ, ᱱᱚᱣᱟ ᱫᱚ ᱪᱮᱫ ᱞᱮᱠᱟᱱ ᱦᱟᱦᱟᱲᱟᱜ? ᱥᱮ ᱱᱩᱭ ᱫᱚᱭ ᱯᱟᱜᱽᱞᱟ ᱟᱠᱟᱱᱟ? ᱢᱟᱥᱮ ᱵᱮᱥ ᱚᱠᱚᱡ ᱛᱮᱞᱟᱝ ᱠᱩᱞᱤ ᱡᱚᱝᱟ, ᱥᱟᱹᱨᱤ ᱥᱮ ᱱᱟᱥᱮ ᱱᱚᱣᱟ ᱠᱟᱛᱷᱟ ᱫᱚᱢ ᱢᱮᱱ ᱮᱫᱟ?" ᱩᱱᱤ ᱵᱟᱢᱲᱮ ᱢᱮᱱ ᱠᱮᱫᱟ, "ᱵᱟᱝ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱱᱚᱣᱟ ᱫᱚ ᱮᱲᱮ ᱥᱮ ᱯᱷᱟᱹᱥᱤᱭᱟᱹᱨᱤ ᱠᱟᱛᱷᱟ ᱫᱚ ᱵᱟᱝ ᱠᱟᱱᱟ᱾ ᱤᱧ ᱫᱚ ᱟᱹᱵᱤᱱ ᱨᱮᱱ ᱦᱚᱯᱚᱱ ᱮᱨᱟ ᱫᱚᱧ ᱦᱟᱛᱟᱣ ᱜᱮᱭᱟ᱾" ᱩᱱᱠᱤᱱ ᱠᱤᱱ ᱢᱮᱛᱟ ᱫᱮᱭᱟ, "ᱟᱪᱪᱷᱟ, ᱟᱢ ᱫᱚᱢ ᱵᱟᱢᱲᱮ ᱠᱟᱱᱟ, ᱱᱩᱭ ᱫᱚ ᱢᱩᱪᱤ ᱠᱩᱲᱤ ᱠᱟᱱᱟᱭ, ᱢᱮᱱᱠᱷᱟᱱ ᱟᱢ ᱫᱚ ᱪᱤᱠᱟᱹᱛᱮᱢ ᱦᱟᱛᱟᱣ ᱫᱟᱲᱮᱭᱟᱭᱟ?" ᱩᱱᱤ ᱵᱟᱢᱲᱮ ᱢᱮᱱ ᱠᱮᱫᱟ, "ᱚᱱᱟ ᱫᱚ ᱵᱟᱵᱟ, ᱤᱧᱟᱹᱜ ᱠᱩᱥᱤ ᱠᱟᱱᱟ᱾" ᱟᱫᱚ ᱠᱤᱱ ᱮᱢᱟ ᱫᱮᱭᱟ ᱟᱨ ᱠᱤᱱ ᱢᱮᱛᱟ ᱫᱮᱭᱟ, "ᱢᱟ ᱤᱠᱷᱟᱹᱱ ᱵᱟᱲᱟᱭ ᱠᱟᱛᱮ ᱜᱮᱢ ᱦᱟᱛᱟᱣᱮ ᱠᱟᱱᱟ᱾" ᱟᱫᱚᱭ ᱟᱹᱜᱩ ᱠᱮᱫᱮᱭᱟ ᱟᱡᱟᱜ ᱡᱟᱱᱟᱢ ᱚᱲᱟᱜ ᱛᱮ᱾ ᱠᱷᱟᱱ ᱜᱮ ᱩᱱᱤ ᱟᱫᱮᱨ ᱠᱮᱫᱮ ᱠᱷᱟᱱ ᱩᱱᱤ ᱯᱟᱹᱭᱞᱟᱹ ᱮᱨᱟ ᱫᱚ ᱫᱟᱞ ᱧᱤᱨ ᱠᱮᱫᱮᱭᱟ᱾ ᱮᱱᱛᱮ ᱩᱱᱤ ᱢᱟ ᱢᱟᱱᱣᱟ ᱢᱟᱭ ᱵᱟᱝ ᱠᱟᱱ, ᱮᱠᱮᱱ ᱦᱚᱲᱢᱚ ᱛᱮᱫ ᱦᱚᱲ ᱟᱸᱫᱷᱟ ᱞᱮᱠᱟ ᱪᱟᱸᱫᱚ ᱫᱚᱭ ᱥᱤᱨᱡᱟᱹᱣ ᱟᱠᱟᱫᱟ᱾ ᱚᱱᱟ ᱛᱮᱠᱚ ᱢᱮᱱᱟ, ᱟᱵᱚ ᱢᱟᱱᱣᱟ ᱡᱤᱣᱤ ᱫᱚ ᱮᱠᱮᱱ ᱡᱟᱱᱣᱟᱨᱤᱭᱟᱜ ᱟᱛᱢᱟ ᱠᱟᱱ ᱛᱟᱵᱚᱱᱟ᱾ ᱥᱮᱫᱟᱭ ᱦᱟᱯᱲᱟᱢ ᱠᱚ ᱨᱚᱲ ᱫᱚᱦᱚ ᱟᱠᱟᱫᱟ, ᱵᱟᱝᱢᱟ ᱟᱵᱚ ᱫᱚ ᱮᱭᱟᱭ ᱫᱷᱟᱣ ᱵᱚᱱ ᱜᱩᱡᱩᱜᱼᱟ ᱟᱨ ᱮᱭᱟᱭ ᱫᱷᱟᱣ ᱡᱟᱱᱟᱢᱚᱜ ᱦᱩᱭᱩᱜ ᱛᱟᱵᱚᱱᱟ᱾ ᱩᱱᱟᱹᱜ ᱫᱷᱟᱣ ᱵᱚᱱ ᱡᱟᱱᱟᱢ ᱞᱮᱱᱠᱷᱟᱱ, ᱡᱤᱣᱤ ᱩᱱᱟᱹᱜ ᱫᱷᱟᱣ ᱯᱩᱨᱟᱹᱣ ᱞᱮᱱ ᱛᱟᱵᱚᱱ ᱠᱷᱟᱱ, ᱫᱷᱟᱹᱨᱛᱤ ᱯᱩᱨᱤ ᱫᱷᱟᱥᱟᱜᱼᱟ, ᱢᱟᱱᱣᱟ ᱦᱚᱸᱠᱚ ᱜᱚᱡ ᱪᱟᱵᱟᱜᱼᱟ᱾ ᱥᱮᱫᱟᱭ ᱞᱮᱠᱟᱜᱮ ᱯᱷᱮᱰ ᱠᱷᱚᱱ ᱛᱮᱭᱟᱨ ᱨᱟᱠᱟᱵᱚᱜᱼᱟ ᱦᱟᱹᱞᱤ ᱦᱟᱹᱲᱭᱟᱹᱨ ᱢᱚᱧᱪᱚᱯᱩᱨᱤ᱾ ᱱᱚᱣᱟ ᱫᱚ ᱥᱮᱫᱟᱭ ᱦᱟᱯᱲᱟᱢ ᱠᱚ ᱞᱟᱹᱭ ᱦᱚᱴᱚ ᱟᱠᱟᱫᱟ, ᱨᱚᱲ ᱦᱚᱴᱚ ᱟᱠᱟᱫᱟ ᱠᱚ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾